ᱚᱱᱟ ᱪᱩᱨᱪᱩᱡᱚ ᱵᱤᱨ ᱠᱷᱚᱱ ᱤᱫᱤ ᱠᱟᱛᱮ ᱢᱤᱫ ᱵᱩᱨᱟᱹ ᱜᱟᱱ ᱠᱚᱴᱮᱡ ᱠᱟᱛᱮ ᱜᱟᱰᱟ ᱫᱟᱜ ᱨᱮ ᱪᱟᱹᱰᱩ ᱞᱮᱠᱷᱟᱱ ᱦᱟᱹᱠᱩ ᱠᱚ ᱵᱤᱥᱚᱜᱼᱟ᱾ ᱟᱫᱚ ᱥᱟᱵ ᱠᱟᱛᱮ ᱵᱚᱱ ᱡᱚᱢ ᱫᱟᱲᱮᱭᱟᱠᱚᱣᱟ᱾ ᱱᱚᱣᱟ ᱫᱚ ᱦᱩᱭᱩᱜ ᱠᱟᱱᱟ ᱠᱮᱢᱤᱠᱮᱞ ᱫᱚ ᱵᱟᱝᱟ, ᱩᱭᱤᱫᱟᱣᱩᱴ ᱠᱮᱢᱤᱠᱮᱞ ᱵᱤᱥᱚ ᱠᱟᱱᱟ᱾ ᱱᱚᱣᱟᱛᱮ ᱥᱮᱫᱟᱭ ᱟᱹᱰᱤᱜᱟᱱ ᱱᱚᱣᱟ ᱪᱩᱨᱪᱩ ᱡᱚ ᱤᱫᱤ ᱠᱟᱛᱮ ᱜᱟᱰᱟ ᱠᱚᱨᱮ ᱵᱤᱥᱚ ᱠᱟᱛᱮ ᱦᱟᱹᱠᱩ ᱠᱚ ᱡᱚᱢᱮᱫ ᱠᱚ ᱛᱟᱦᱮᱸᱫ᱾ ᱱᱚᱣᱟ ᱫᱚ ᱠᱷᱩᱵ ᱫᱚ ᱠᱤᱝᱵᱟ ᱠᱷᱩᱵ ᱡᱷᱟᱹᱞ ᱫᱚ ᱵᱟᱭ ᱵᱤᱥᱚᱜᱼᱟ, ᱜᱟᱰᱟ ᱨᱮ ᱵᱤᱥᱚᱜ ᱨᱮᱦᱚᱸ, ᱟᱨ ᱠᱷᱩᱵ ᱫᱤᱱ ᱵᱟᱭ ᱛᱟᱦᱮᱱᱟ, ᱠᱷᱩᱵ ᱜᱷᱟᱹᱲᱤᱡ ᱦᱚᱸ ᱵᱟᱭ ᱛᱟᱦᱮᱱᱟ᱾ ᱚᱱᱟᱛᱮ ᱩᱱᱟᱹᱜ ᱠᱷᱟᱨᱟᱯ ᱫᱚ ᱯᱨᱚᱵᱷᱟᱵᱽ ᱵᱟᱝ ᱯᱚᱠᱟᱜᱼᱟ ᱜᱟᱰᱟ ᱫᱟᱜ ᱠᱚᱨᱮ ᱮᱢᱟᱱ᱾ ᱱᱚᱣᱟ ᱫᱚ ᱯᱨᱟᱠᱨᱤᱛᱤᱠ ᱩᱯᱟᱭ ᱜᱟᱰᱟ ᱨᱮ ᱦᱟᱹᱠᱩ ᱵᱤᱥᱚ ᱠᱚ ᱞᱟᱹᱜᱤᱫ ᱪᱩᱨᱪᱩ ᱵᱤᱥᱚ ᱠᱟᱱᱟ᱾ ᱱᱚᱣᱟ ᱫᱚ ᱵᱤᱨ ᱠᱚᱨᱮ ᱥᱮᱫᱟᱭ ᱧᱟᱢᱚᱜ ᱛᱟᱦᱮᱸᱫ, ᱱᱮᱛᱟᱨ ᱦᱚᱸ ᱧᱟᱢ ᱫᱚ ᱧᱟᱢᱚᱜᱼᱟ, ᱠᱷᱩᱵ ᱠᱚᱢ ᱧᱟᱢᱚᱜᱼᱟ᱾ ᱱᱚᱣᱟ ᱢᱤᱫ ᱵᱩᱨᱟᱹ ᱜᱟᱱ ᱤᱫᱤ ᱠᱟᱛᱮ, ᱠᱚᱴᱮᱡ ᱠᱟᱛᱮ ᱜᱟᱰᱟ ᱫᱟᱜ ᱨᱮ ᱪᱟᱹᱰᱩ ᱞᱮᱠᱷᱟᱱ ᱦᱟᱹᱠᱩ ᱠᱚ ᱵᱤᱥᱚ ᱜᱩᱡᱩᱜᱼᱟ ᱟᱨ ᱵᱟᱝ ᱠᱤᱪᱷᱤ ᱜᱟᱱ ᱫᱚᱠᱚ ᱠᱚᱞᱚᱢᱚᱞᱚᱜᱼᱟ᱾ ᱤᱱᱟᱹ ᱚᱠᱛᱚ ᱨᱮ ᱟᱵᱚ ᱵᱚᱱ ᱥᱟᱵ ᱫᱟᱲᱮᱭᱟᱠᱚᱣᱟ᱾ ᱱᱚᱜᱼᱚᱭ ᱧᱮᱞᱚᱜ ᱠᱟᱱ ᱱᱚᱣᱟ ᱫᱚ ᱦᱩᱭᱩᱜ ᱠᱟᱱᱟ ᱠᱤᱛᱟᱹ ᱡᱚ᱾ ᱱᱚᱜᱼᱚᱭ ᱵᱚᱱ ᱧᱮᱞ ᱧᱟᱢ ᱫᱟᱲᱮᱭᱟᱜ ᱠᱟᱱᱟ ᱯᱟᱞᱮ, ᱱᱚᱜᱼᱚᱭ ᱚᱠᱟ ᱞᱮᱠᱟ ᱥᱟᱥᱟᱝ ᱜᱮ ᱱᱟᱦᱟᱜ ᱧᱮᱞᱚᱜ ᱠᱟᱱᱟ ᱵᱤᱞᱤ ᱤᱫᱤ ᱞᱟᱹᱜᱤᱫ᱾ ᱱᱚᱣᱟ ᱫᱚ ᱠᱤᱛᱟᱹ ᱠᱷᱤᱡᱩᱨ ᱞᱮᱠᱟ ᱧᱮᱞᱚᱜ ᱠᱟᱱᱟ, ᱠᱤᱱᱛᱩ ᱠᱷᱤᱡᱩᱨ ᱫᱚ ᱩᱥᱩᱞ ᱩᱥᱩᱞ ᱫᱟᱨᱮᱜᱼᱟ᱾ ᱟᱨ ᱱᱚᱣᱟ ᱫᱚ ᱱᱚᱜᱼᱚ ᱱᱚᱝᱠᱟ ᱛᱷᱩᱯᱱᱟᱹᱜ ᱱᱚᱸᱰᱮ ᱜᱮ ᱠᱷᱩᱵ ᱫᱚ ᱵᱟᱝ ᱩᱥᱩᱞᱚᱜᱼᱟ, ᱚᱱᱟ ᱱᱚᱸᱰᱮ ᱜᱮ ᱡᱚᱜᱼᱟ᱾ ᱱᱚᱜᱼᱚ ᱱᱚᱣᱟ ᱫᱚ ᱦᱩᱰᱤᱧ ᱧᱚᱜ ᱜᱮᱭᱟ ᱱᱟᱦᱟᱜ, ᱱᱚᱜᱼᱚᱭ ᱵᱟᱞᱮ ᱜᱮᱭᱟ, ᱢᱟᱱᱮ ᱠᱩᱪᱤ ᱜᱮᱭᱟ᱾ ᱟᱨ ᱱᱚᱜᱼᱚ ᱱᱚᱣᱟ ᱫᱚ ᱱᱚᱜᱼᱚᱭ ᱵᱤᱞᱤ ᱦᱤᱡᱩᱜ ᱠᱟᱱᱟ᱾ ᱱᱚᱣᱟ ᱫᱚᱠᱚ ᱢᱮᱛᱟᱜᱼᱟ ᱠᱤᱛᱟᱹ᱾ ᱱᱚᱣᱟ ᱠᱤᱛᱟᱹ ᱨᱮᱱᱟᱜ ᱜᱮ ᱯᱟᱹᱴᱭᱟᱹ ᱦᱚᱸᱠᱚ ᱵᱮᱱᱟᱣᱟ, ᱠᱤᱛᱟᱹ ᱯᱟᱹᱴᱭᱟᱹ ᱡᱟᱦᱟᱸ ᱠᱚ ᱢᱮᱛᱟᱜᱼᱟ᱾ ᱱᱚᱜᱼᱚᱭ ᱧᱮᱞ ᱛᱟᱵᱚᱱ ᱯᱮ, ᱡᱟᱦᱟᱸᱭ ᱵᱟᱡᱟᱨ ᱦᱟᱡᱟᱨ ᱠᱚᱨᱮ ᱢᱮᱱᱟᱜ ᱵᱚᱱᱟ ᱪᱟᱹᱠᱨᱤ ᱵᱟᱹᱠᱨᱤ ᱠᱟᱛᱮ, ᱩᱱᱠᱩ ᱫᱚ ᱵᱟᱵᱚᱱ ᱧᱮᱞ ᱟᱠᱟᱫᱼᱟ ᱯᱟᱞᱮᱫ ᱵᱷᱟᱹᱜᱤ ᱥᱟᱺᱦᱤᱡ, ᱚᱠᱟ ᱠᱤᱛᱟᱹ ᱚᱠᱟ ᱠᱷᱤᱡᱩᱨ ᱥᱚᱢᱟᱱ ᱜᱮᱵᱚᱱ ᱫᱩᱥᱤᱭᱟᱜᱼᱟ᱾ ᱱᱚᱣᱟ ᱫᱚ ᱦᱩᱭᱩᱜ ᱠᱟᱱᱟ ᱚᱱᱟ ᱠᱤᱛᱟᱹ ᱡᱚ᱾ ᱱᱚᱣᱟ ᱠᱤᱛᱟᱹ ᱠᱚᱫᱚ ᱱᱚᱣᱟ ᱟᱵᱚ ᱡᱟᱦᱟᱸ ᱵᱚᱱ ᱢᱮᱛᱟᱜᱼᱟ ᱪᱮᱸᱰᱮᱱ ᱡᱟᱭᱜᱟ ᱠᱚᱨᱮ ᱛᱟᱦᱮᱱᱟ᱾ ᱟᱨ ᱠᱷᱩᱵ ᱩᱥᱩᱞ ᱫᱚ ᱵᱟᱝ ᱫᱟᱨᱮᱜᱼᱟ ᱱᱚᱣᱟ ᱠᱷᱤᱡᱩᱨ ᱞᱮᱠᱟ ᱫᱚ, ᱠᱟᱹᱡ ᱠᱟᱹᱡ ᱜᱮ ᱱᱚᱜᱼᱚᱭ ᱜᱮᱸᱴᱷᱟ ᱜᱮᱸᱴᱷᱟ ᱡᱟᱭᱜᱟ ᱠᱚᱨᱮ ᱛᱟᱦᱮᱱᱟ, ᱪᱮᱸᱰᱮᱧ ᱠᱚᱨᱮ᱾ ᱚᱱᱟ ᱫᱚ ᱱᱚᱜᱼᱚ ᱱᱚᱝᱠᱟ ᱛᱷᱮᱯᱨᱮᱡ ᱜᱮ ᱫᱟᱨᱮᱜᱼᱟ᱾ ᱱᱚᱣᱟ ᱨᱮᱱᱟᱜ ᱯᱟᱹᱴᱭᱟᱹ ᱵᱮᱱᱟᱣ ᱞᱮᱠᱷᱟᱱ ᱟᱹᱰᱤᱜᱟᱱ ᱞᱟᱥᱴᱤᱝᱚᱜᱼᱟ᱾ ᱠᱷᱤᱡᱩᱨ ᱨᱮᱱᱟᱜ ᱡᱟᱦᱟᱸ ᱛᱤᱱᱟᱹᱜ ᱵᱟᱝ ᱞᱟᱥᱴᱤᱝᱚᱜᱼᱟ, ᱚᱱᱟ ᱠᱷᱚᱱ ᱚᱫᱷᱤᱠᱚ ᱱᱚᱣᱟ ᱠᱤᱛᱟᱹ ᱯᱟᱹᱴᱭᱟᱹ ᱫᱚ ᱟᱹᱰᱤ ᱧᱩᱛᱩᱢᱟᱱ ᱯᱟᱹᱴᱭᱟᱹ ᱠᱟᱱᱟ᱾ ᱚᱱᱟ ᱱᱚᱜᱼᱚᱭ ᱵᱚᱱ ᱧᱮᱞ ᱢᱟ, ᱚᱱᱟ ᱠᱤᱛᱟᱹ, ᱱᱚᱜᱼᱚ ᱱᱟ ᱫᱚ ᱠᱤᱛᱟᱹ ᱯᱟᱹᱴᱭᱟᱹ ᱱᱚᱣᱟ ᱠᱚ ᱵᱮᱱᱟᱣᱟ᱾ ᱟᱨ ᱱᱚᱜᱼᱚ ᱱᱟ ᱠᱚᱫᱚ ᱡᱚ, ᱱᱚᱣᱟ ᱡᱚ ᱦᱚᱸ ᱟᱹᱰᱤᱜᱟᱱ ᱥᱤᱵᱤᱞᱟ᱾ ᱱᱚᱣᱟ ᱠᱷᱤᱡᱩᱨ ᱡᱚ ᱠᱷᱚᱱ ᱫᱚ ᱠᱟᱹᱴᱤᱡ ᱜᱮᱭᱟ ᱱᱚᱣᱟ ᱠᱚ ᱡᱚ ᱫᱚ᱾ ᱱᱚᱣᱟ ᱵᱚᱱ ᱧᱮᱞ ᱧᱟᱢ ᱫᱟᱲᱮᱭᱟᱜ ᱠᱟᱱᱟ᱾ ᱡᱟᱦᱟᱸᱭ ᱠᱚ ᱵᱟᱵᱚᱱ ᱧᱮᱞ ᱟᱠᱟᱫ ᱠᱷᱟᱱ, ᱧᱮᱞ ᱠᱟᱛᱮ ᱵᱚᱱ ᱵᱟᱲᱟᱭ ᱢᱟ ᱱᱚᱣᱟ ᱫᱚ ᱠᱤᱛᱟᱹ ᱠᱟᱱᱟ ᱢᱮᱱᱛᱮ᱾ ᱧᱮᱞ ᱫᱚ ᱥᱤᱱᱟᱹᱢ ᱠᱷᱤᱡᱩᱨ ᱞᱮᱠᱟ ᱜᱮ ᱧᱮᱞᱚᱜᱼᱟ, ᱢᱮᱱᱠᱷᱟᱱ ᱠᱷᱤᱡᱩᱨ ᱫᱚ ᱩᱥᱩᱞ ᱩᱥᱩᱞ ᱫᱟᱨᱮᱜᱼᱟ, ᱱᱚᱣᱟ ᱫᱚ ᱵᱟᱝ ᱫᱟᱨᱮᱜᱼᱟ᱾ ᱟᱨ ᱠᱷᱤᱡᱩᱨ ᱡᱚ ᱫᱚ ᱥᱮᱬᱟ ᱥᱮᱬᱟ, ᱱᱚᱣᱟ ᱠᱤᱛᱟᱹ ᱡᱚ ᱫᱚ ᱩᱱᱟᱹᱜ ᱫᱚ ᱵᱟᱭ ᱥᱮᱬᱟᱜᱼᱟ᱾ ᱢᱟ ᱛᱚᱵᱮ ᱥᱟᱱᱟᱢ ᱠᱚ ᱡᱚᱦᱟᱨ᱾